ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱥᱟᱱᱟᱢ ᱠᱚᱵᱚᱱ ᱵᱟᱲᱟᱭᱟ, ᱮᱰᱩᱠᱮᱥᱚᱱ ᱩᱯᱚᱨ ᱛᱮ ᱟᱨ ᱟᱱᱮᱢᱯᱞᱚᱭᱢᱮᱱᱴ ᱩᱯᱚᱨ ᱛᱮ ᱥᱚᱵ ᱥᱚᱢᱚᱭᱮ ᱠᱟᱹᱢᱤ ᱟᱹᱜᱩᱭᱮᱫ ᱠᱟᱱᱟ᱾ ᱟᱨ ᱱᱤᱭᱟᱹ ᱠᱚ ᱛᱟᱞᱟᱨᱮ ᱱᱤᱭᱟᱹ ᱫᱟᱨᱟᱭ ᱠᱟᱱ 26 ᱢᱟᱨᱪ ᱦᱤᱞᱳᱜ APSC ᱨᱮᱭᱟᱜ ᱯᱨᱤᱞᱤᱢᱤᱱᱟᱨᱤ ᱨᱮᱭᱟᱜ ᱮᱠᱡᱟᱢ ᱢᱮᱱᱟᱜᱼᱟ᱾ ᱟᱨ ᱚᱱᱟ ᱮᱠᱡᱟᱢ ᱞᱟᱦᱟᱨᱮ ᱟᱵᱚᱨᱮᱱ ᱱᱤᱭᱟᱹ ᱫᱷᱟᱣ ᱱᱚᱣᱟ ᱥᱤᱨᱟᱢᱯᱩᱨ ᱮᱨᱤᱭᱟ ᱠᱷᱚᱱ ᱢᱚᱬᱮ ᱜᱚᱴᱮᱡ ᱥᱴᱩᱰᱮᱱᱴ ᱚᱱᱟ ᱞᱟᱹᱜᱤᱫ ᱠᱚ ᱥᱟᱯᱲᱟᱜ ᱠᱟᱱᱟ᱾ ᱟᱨ ᱩᱱᱠᱩ ᱜᱤᱫᱽᱨᱟᱹ ᱴᱷᱮᱱ ᱛᱮᱦᱮᱧ ᱦᱳᱢ ᱵᱷᱤᱡᱤᱴ ᱞᱮ ᱦᱮᱡ ᱠᱟᱱᱟ᱾ ᱯᱨᱚᱛᱮᱠᱴᱤ ᱜᱤᱫᱽᱨᱟᱹ ᱰᱳᱨ ᱴᱩ ᱰᱳᱨ ᱞᱮ ᱧᱟᱯᱟᱢᱮᱫ ᱠᱚᱣᱟ ᱟᱨ ᱚᱱᱟ ᱮᱱᱠᱟᱨᱮᱡᱽ ᱞᱮ ᱮᱢᱟ ᱠᱚ ᱠᱟᱱᱟ ᱡᱮ ᱱᱚᱣᱟ ᱚᱠᱟᱴᱟᱜ APSC ᱞᱟᱹᱜᱤᱫ ᱟᱯᱮ ᱯᱮ ᱥᱟᱯᱲᱟᱜ ᱠᱟᱱᱟ ᱯᱨᱤᱞᱤᱢᱤᱱᱟᱨᱤ ᱞᱟᱹᱜᱤᱫ, ᱱᱚᱣᱟ ᱥᱟᱶᱛᱮ ᱟᱞᱮ ᱦᱚᱸ ᱢᱮᱱᱟᱜ ᱞᱮᱭᱟ, ᱯᱩᱨᱟᱹ ᱥᱚᱢᱟᱡᱽ ᱢᱮᱱᱟᱭᱟ, ᱯᱩᱨᱟᱹ ᱭᱩᱛᱷᱥ ᱢᱮᱱᱟᱜ ᱠᱚᱣᱟ᱾ ᱟᱯᱮ ᱡᱟᱥᱴ ᱜᱳ ᱟᱦᱮᱰ, ᱞᱟᱦᱟ ᱪᱟᱞᱟᱜ ᱯᱮ᱾ ᱟᱯᱮᱭᱟᱜ ᱯᱨᱚᱵᱞᱮᱢᱥ ᱠᱚ ᱡᱟᱹᱛ ᱨᱮᱭᱟᱜ ᱯᱨᱚᱵᱞᱮᱢᱥ ᱠᱟᱱᱟ, ᱟᱯᱮᱭᱟᱜ ᱥᱟᱠᱥᱮᱥ ᱡᱟᱹᱛ ᱨᱮᱭᱟᱜ ᱥᱟᱠᱥᱮᱥ ᱠᱟᱱᱟ᱾ ᱚᱱᱟ ᱮᱱᱟᱨᱡᱤ ᱟᱱᱛᱮ ᱩᱱᱠᱩ ᱴᱷᱮᱱ ᱞᱮ ᱦᱮᱡ ᱠᱟᱱᱟ ᱟᱨ ᱩᱱᱠᱩ ᱩᱛᱥᱟᱦᱚ ᱞᱮ ᱮᱢᱟ ᱠᱚ ᱠᱟᱱᱟ, ᱩᱫᱽᱫᱤᱯᱚᱱᱟ ᱞᱮ ᱮᱢᱟ ᱠᱚ ᱠᱟᱱᱟ, ᱡᱮᱢᱚᱱ ᱵᱟᱹᱲᱛᱤ ᱠᱮ ᱵᱟᱹᱲᱛᱤ ᱩᱱᱠᱩ ᱥᱴᱟᱰᱤ ᱞᱟᱹᱜᱤᱫ ᱢᱚᱱᱳᱡᱳᱜᱽ ᱠᱚ ᱮᱢ ᱟᱨ ᱚᱱᱠᱟᱛᱮ ᱱᱚᱣᱟ ᱮᱠᱡᱟᱢ ᱠᱚ ᱠᱨᱮᱠ ᱫᱟᱲᱮᱭᱟᱜ᱾ ᱚᱱᱟ ᱞᱟᱹᱜᱤᱫ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ, ᱰᱤᱥᱴᱨᱤᱠᱴ ᱨᱮᱱ, ᱟᱧᱪᱚᱞᱤᱠ ᱨᱮᱱ ᱡᱚᱛᱚ ᱭᱩᱛᱷᱥ ᱠᱚ ᱞᱮ ᱠᱟᱹᱢᱤᱭᱮᱫ ᱠᱟᱱᱟ ᱟᱨ ᱩᱱᱠᱩ ᱴᱷᱮᱱ ᱜᱮ ᱛᱮᱦᱮᱧ ᱱᱚᱣᱟ ᱦᱳᱢ ᱵᱷᱤᱡᱤᱴ ᱞᱮ ᱦᱮᱡ ᱠᱟᱱᱟ᱾ ᱤᱧᱟᱹᱜ ᱧᱩᱛᱩᱢ ᱫᱚ ᱦᱩᱭᱱᱟ ᱠᱟᱨᱢᱮᱞᱟ ᱠᱤᱥᱠᱩ᱾ ᱯᱟᱹᱦᱤᱞ ᱠᱷᱚᱡ ᱜᱮ ᱮᱢ ᱛᱟᱦᱮᱸ ᱠᱟᱱ ᱛᱤᱧᱟᱹ ᱡᱮ ᱤᱧ ᱯᱟᱵᱽᱞᱤᱠ ᱥᱟᱨᱵᱷᱤᱥ ᱨᱮ ᱮᱠᱡᱟᱢ ᱤᱧ ᱮᱢᱟ᱾ ᱚᱱᱟᱛᱮ ᱱᱤᱭᱟᱹ ᱫᱚ ᱴᱨᱟᱭ ᱨᱮᱭᱟᱜ ᱤᱭᱟᱹᱧ ᱤᱭᱟᱹ ᱠᱮᱫᱟ᱾ ᱤᱧ ᱫᱚ ᱥᱮᱛᱟᱜ ᱤᱧ ᱯᱟᱲᱦᱟᱣᱟ ᱟᱨ ᱧᱤᱫᱟᱹ ᱥᱮᱫ᱾ ᱫᱤᱱ ᱨᱮᱫᱚ ᱴᱟᱭᱤᱢ ᱵᱟᱹᱧ ᱧᱟᱢᱟ, ᱫᱤᱱ ᱨᱮ ᱨᱮᱥᱚᱱ ᱦᱚᱸ ᱚᱲᱟᱜ ᱨᱮᱞᱮ ᱮᱢᱟ, ᱛᱚ ᱚᱱᱟᱛᱮ ᱡᱩᱫᱤ ᱨᱮᱥᱚᱱ ᱴᱟᱭᱤᱢ ᱦᱮᱡ ᱞᱮᱱᱠᱷᱟᱱ ᱚᱱᱟ ᱮᱢ ᱡᱟᱹᱨᱩᱲᱟ, ᱟᱨ ᱥᱮᱛᱟᱜ ᱠᱷᱚᱡ ᱟᱹᱭᱩᱵ ᱵᱮᱞᱟ ᱫᱷᱟᱹᱨᱤᱡ ᱫᱚᱠᱚ ᱦᱤᱡᱩᱜᱼᱟ, ᱩᱱᱠᱩ ᱜᱮ ᱮᱢᱟ ᱠᱚ ᱡᱟᱹᱨᱩᱲᱟ᱾ ᱥᱟᱸᱫᱮᱥ ᱫᱚ ᱱᱚᱣᱟ ᱜᱮ, ᱡᱮᱢᱚᱱ ᱡᱚᱛᱚ ᱦᱚᱲ ᱢᱚᱡᱽ ᱛᱮᱠᱚ ᱮᱢ, ᱟᱨ ᱱᱤᱭᱟᱹ ᱴᱟᱭᱤᱢ ᱨᱮ ᱮᱢ ᱠᱟᱛᱮ ᱦᱚᱸ ᱡᱩᱫᱤ ᱵᱟᱠᱚ ᱫᱟᱲᱮᱭᱟᱜ ᱠᱷᱟᱱ, ᱱᱮᱠᱥᱴ ᱴᱟᱭᱤᱢ ᱟᱨᱦᱚᱸ ᱡᱮᱢᱚᱱ ᱠᱚ ᱯᱨᱤᱯᱮᱭᱟᱨ ᱟᱨ ᱢᱚᱡᱽ ᱛᱮᱠᱚ ᱮᱢ, ᱚᱱᱟᱜᱮ᱾ 23 ᱵᱚᱪᱷᱚᱨ ᱨᱮᱱᱟᱜ ᱯᱚᱨᱤᱠᱠᱷᱟ ᱨᱮ ᱤᱧ ᱫᱩᱲᱩᱵᱚᱜ ᱞᱟᱹᱜᱤᱫ᱾ ᱟᱨ ᱡᱚᱛᱚ ᱠᱚᱧ ᱱᱮᱦᱚᱨ ᱯᱮ ᱠᱟᱱᱟ ᱡᱮ ᱡᱚᱛᱚ ᱠᱚᱯᱮ ᱯᱷᱤᱞᱟᱯ ᱠᱟᱜ, ᱡᱚᱛᱚ ᱦᱚᱲ ᱵᱚ ᱦᱮᱡ ᱠᱟᱛᱮ ᱵᱚ ᱮᱢ ᱢᱟ ᱱᱤᱡᱮ ᱱᱤᱡᱮ ᱥᱮᱱᱴᱟᱨ ᱨᱮ᱾ ᱟᱨᱦᱚᱸ ᱟᱵᱚ ᱦᱚᱲ ᱥᱮᱫ ᱠᱷᱚᱡ ᱛᱤᱱᱟᱹᱜ ᱵᱚ ᱫᱟᱲᱮᱭᱟᱜᱼᱟ ᱡᱚᱛᱚ ᱦᱚᱲ ᱵᱚ ᱫᱩᱲᱩᱵᱚᱜ ᱢᱟ᱾ ᱱᱚᱰᱮ ᱠᱷᱚᱡ ᱯᱟᱥ ᱞᱮᱠᱷᱟᱡ APSC ᱠᱚ ᱯᱟᱥ ᱞᱮᱠᱷᱟᱡ ᱟᱵᱚ ᱪᱮᱛᱟᱱ ᱜᱨᱮᱰ ᱨᱮᱱᱟᱜ ᱚᱯᱷᱤᱥᱟᱨ ᱞᱮᱵᱮᱞ ᱨᱮ ᱟᱵᱚ ᱫᱩᱲᱩᱵ ᱫᱟᱲᱮᱭᱟᱜᱼᱟ ᱟᱨ ᱢᱟᱱᱮ ᱥᱚᱢᱟᱡᱽ ᱨᱮᱵᱚ ᱥᱮᱵᱟ ᱫᱟᱲᱮᱭᱟᱜᱼᱟ᱾ ᱜᱩᱣᱟᱦᱟᱴᱤ ᱠᱷᱚᱡ APSC ᱞᱟᱹᱜᱤᱫ ᱤᱧ ᱯᱨᱤᱯᱮᱭᱟᱨᱮᱫ ᱠᱟᱱ ᱛᱟᱦᱮᱱᱟ᱾ ᱛᱟᱭᱚᱢ ᱛᱮ ᱥᱩᱯᱟᱨ 50 ᱨᱮ ᱥᱤᱞᱮᱠᱥᱚᱱ ᱧᱟᱢ ᱠᱟᱛᱮ ᱤᱧ ᱫᱤᱞᱞᱤᱧ ᱪᱟᱞᱟᱣ ᱮᱱᱟ᱾ ᱫᱤᱞᱞᱤ ᱠᱷᱚᱡ ᱱᱤᱛᱚᱜ UPSC ᱞᱟᱹᱜᱤᱫ ᱤᱧ ᱯᱨᱤᱯᱮᱭᱟᱨ ᱮᱫᱟ ᱟᱨ ᱥᱟᱶᱛᱮ ᱱᱤᱭᱟᱹ APSC ᱦᱚᱸ ᱪᱟᱞᱟᱜ ᱠᱟᱱᱟ᱾ ᱛᱚ ᱡᱚᱛᱚ ᱦᱚᱲᱤᱧ ᱱᱮᱦᱚᱨ ᱯᱮ ᱠᱟᱱᱟ ᱡᱮ ᱟᱯᱮ ᱯᱷᱚᱨᱢ ᱯᱮ ᱯᱷᱤᱞᱟᱯ ᱠᱟᱜ ᱠᱷᱟᱡ ᱦᱤᱡᱩᱜ ᱯᱮ, ᱮᱢ ᱛᱟᱵᱚᱱ ᱯᱮ᱾ ᱟᱨᱦᱚᱸ ᱢᱮᱱᱥ ᱯᱨᱤ ᱵᱚ ᱠᱞᱤᱭᱟᱨ ᱞᱮᱠᱷᱟᱡ ᱢᱮᱱᱥ ᱨᱮ ᱤᱧ ᱜᱚᱲᱚ ᱞᱟᱹᱜᱤᱫ ᱢᱤᱱᱟᱹᱧᱟ, ᱩᱱᱠᱩ ᱫᱟᱫᱟ ᱛᱟᱠᱚ ᱢᱮᱱᱟᱜ ᱠᱚᱣᱟ, ᱡᱚᱛᱚ ᱦᱚᱲ ᱢᱮᱱᱟᱜ ᱠᱚᱣᱟ ᱜᱚᱲᱚ᱾ ᱱᱤᱭᱟᱹ ᱫᱚᱢ ᱠᱚ ᱫᱩᱲᱩᱵᱚᱜ ᱠᱟᱱ ᱮᱠᱡᱟᱢ ᱨᱮ, ᱩᱱᱠᱩ ᱫᱚ ᱱᱤᱭᱟᱹ ᱜᱤᱧ ᱞᱟᱹᱭ ᱟᱠᱚ ᱠᱟᱱᱟ ᱡᱮ ᱟᱯᱮ ᱫᱩᱲᱩᱵᱚᱜ ᱯᱮ, ᱯᱨᱤᱯᱟᱨᱮᱥᱚᱱ ᱦᱩᱭ ᱠᱟᱱ ᱟᱨ ᱵᱟᱝ ᱦᱩᱭ ᱠᱟᱱ, ᱟᱯᱮ ᱫᱩᱲᱩᱵᱚᱜ ᱜᱮᱯᱮ᱾ ᱠᱟᱨᱚᱱ ᱱᱤᱭᱟᱹ ᱫᱚ ᱛᱤᱥ ᱦᱚᱸ ᱯᱨᱤᱯᱟᱨᱮᱥᱚᱱ ᱯᱮ ᱫᱩᱲᱩᱵ ᱠᱟᱱ ᱠᱷᱟᱡ ᱱᱚᱝᱠᱟ ᱫᱚ ᱵᱟᱝ ᱠᱟᱱᱟ ᱡᱮ ᱡᱚᱛᱚ ᱥᱤᱞᱮᱵᱟᱥ ᱯᱮ ᱠᱚᱢᱯᱞᱤᱴᱟ, ᱛᱷᱚᱲᱟ ᱜᱟᱱ ᱨᱮᱦᱚᱸ ᱛᱟᱦᱮᱱᱟ᱾ ᱟᱨ ᱡᱟᱦᱟᱸ ᱛᱤᱱᱟᱹᱜ ᱯᱮ ᱵᱟᱰᱟᱭ ᱫᱩᱲᱩᱵᱚᱜ ᱯᱮ, ᱟᱞᱚᱯᱮ ᱢᱤᱥᱟ᱾ ᱠᱟᱨᱚᱱ ᱱᱤᱭᱟᱹ ᱮᱢᱚᱱ ᱛᱮᱦᱚᱸ APSC 2-3 ᱵᱚᱪᱷᱚᱨ ᱛᱟᱭᱱᱚᱢ ᱦᱤᱡᱩᱜᱼᱟ, ᱚᱱᱟ ᱠᱟᱨᱚᱱ ᱛᱮ ᱫᱩᱲᱩᱵᱚᱜ ᱯᱮ᱾ ᱟᱨ ᱥᱤᱞᱮᱠᱥᱚᱱ ᱯᱮ ᱧᱟᱢ ᱞᱮᱠᱷᱟᱡ ᱦᱚᱸ ᱫᱚ ᱟᱞᱚᱯᱮ ᱤᱭᱟᱹ, ᱟᱨᱦᱚᱸ ᱪᱮᱛᱟᱱ ᱨᱮᱜᱮ ᱪᱟᱞᱟᱜ ᱯᱮ᱾ UPSC ᱦᱚᱸ ᱤᱧ ᱢᱮᱱ ᱜᱮᱭᱟ ᱡᱮ UPSC ᱥᱮᱫ ᱦᱚᱸ ᱪᱟᱞᱟᱜ ᱯᱮ᱾ ᱡᱚᱛᱚ ᱠᱚ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱢᱤᱥ ᱯᱷᱞᱚᱨᱮᱱᱥ ᱢᱩᱨᱢᱩ᱾ ᱟᱞᱮ ᱟᱹᱛᱩ ᱫᱚ ᱦᱩᱭᱩᱜ ᱠᱟᱱᱟ ᱥᱨᱤᱨᱟᱢᱯᱩᱨ᱾ ᱟᱨ ᱤᱧ ᱫᱚ ᱱᱚᱜᱼᱚᱭ ᱱᱤᱭᱟᱹ ᱫᱷᱟᱣ APSC CC exam ᱤᱧ ᱮᱢ ᱞᱟᱹᱜᱤᱫ 2022 ᱨᱮᱭᱟᱜ᱾ ᱛᱚ ᱚᱱᱟ ᱞᱟᱹᱜᱤᱫ ᱤᱧ ᱯᱨᱤᱯᱟᱨᱮᱥᱚᱱᱚᱜ ᱠᱟᱱᱟ᱾ ᱥᱴᱟᱨᱴᱤᱝ ᱨᱮ ᱤᱧ ᱫᱚ ᱱᱚᱣᱟ ᱫᱚ ᱠᱟᱹᱴᱤᱡ ᱠᱷᱚᱡ ᱜᱮ ᱠᱩᱠᱢᱩ ᱢᱮᱱᱟᱜ ᱛᱤᱧᱟᱹ ᱡᱮ ᱞᱟᱹᱴᱩ ᱠᱟᱛᱮ ᱤᱧ ᱫᱚ ᱢᱤᱫᱴᱮᱱ ᱥᱤᱵᱤᱞ ᱥᱟᱨᱵᱷᱮᱱᱴ ᱤᱧ ᱦᱩᱭᱩᱜᱼᱟ᱾ ᱡᱮᱦᱮᱛᱩ ᱤᱧ ᱢᱟᱱᱮ ᱟᱵᱚ ᱥᱟᱱᱛᱟᱲ ᱥᱳᱥᱟᱭᱴᱤ ᱞᱟᱹᱜᱤᱫ ᱢᱤᱫᱴᱮᱱ ᱡᱟᱦᱟᱱᱟᱜ ᱠᱟᱹᱢᱤ ᱥᱟᱱᱟᱭᱮᱫᱤᱧ ᱠᱟᱱᱟ, ᱟᱵᱚᱨᱮᱱ ᱦᱚᱲ ᱠᱚ ᱞᱟᱹᱜᱤᱫ᱾ ᱟᱨ ᱱᱚᱣᱟ ᱡᱟᱦᱟᱱᱟᱜ ᱠᱟᱹᱢᱤ ᱫᱚ ᱛᱤᱱ ᱦᱟᱹᱵᱤᱡ ᱟᱢ ᱢᱤᱫᱴᱮᱱ ᱴᱚᱯ ᱞᱮᱵᱮᱞ ᱨᱮ ᱵᱟᱢ ᱪᱟᱞᱟᱜᱼᱟ, ᱴᱚᱯ ᱚᱛᱷᱚᱨᱤᱴᱤ ᱨᱮ ᱵᱟᱢ ᱪᱟᱞᱟᱜᱼᱟ, ᱩᱱ ᱦᱟᱹᱵᱤᱡ ᱚᱱᱟ ᱫᱚ ᱵᱟᱢ ᱠᱟᱹᱢᱤ ᱫᱟᱲᱮᱭᱟᱜᱼᱟ᱾ ᱛᱚ ᱚᱱᱠᱟ ᱚᱱᱟ ᱴᱚᱯ ᱚᱛᱷᱚᱨᱤᱴᱤ ᱨᱮ ᱪᱟᱞᱟᱜ ᱞᱟᱹᱜᱤᱫ ᱤᱧ ᱫᱚ ᱠᱷᱟᱹᱞᱤ ᱢᱤᱫᱴᱮᱡ ᱱᱚᱣᱟ ᱥᱤᱵᱤᱞ ᱥᱟᱨᱵᱷᱤᱥ ᱮᱠᱡᱟᱢ ᱮᱢ ᱠᱟᱛᱮ ᱡᱮ ᱱᱚᱣᱟ ᱞᱟᱹᱴᱩ ᱢᱤᱫᱴᱮᱡ ᱰᱤᱥᱴᱨᱤᱠᱴ ᱨᱮᱱ ᱴᱚᱯ, ᱢᱟᱱᱮ ᱰᱤᱥᱴᱨᱤᱠᱴ ᱪᱟᱞᱟᱣᱤᱡ ᱮᱢ ᱦᱩᱭᱩᱜᱼᱟ, ᱥᱮ ᱢᱤᱫᱴᱮᱡ ᱥᱴᱮᱴ ᱨᱮᱱ ᱯᱨᱤᱱᱥᱤᱯᱟᱞ ᱥᱮᱠᱨᱮᱴᱟᱨᱤᱢ ᱦᱩᱭ ᱫᱟᱲᱮᱭᱟᱜᱼᱟ, ᱪᱤᱯ ᱥᱮᱠᱨᱮᱴᱟᱨᱤᱢ ᱦᱩᱭ ᱫᱟᱲᱮᱭᱟᱜᱼᱟ᱾ ᱛᱚ ᱚᱱᱟ ᱠᱚ ᱞᱟᱹᱜᱤᱫ ᱫᱚ ᱟᱢ UPSC ᱥᱮ APSC exam, civil service exam clear ᱦᱩᱭᱩᱜ ᱛᱟᱢᱟ᱾ ᱛᱚ ᱚᱱᱟ ᱠᱚ ᱦᱩᱫᱤᱥ ᱠᱟᱛᱮ ᱜᱮ ᱤᱧ ᱱᱚᱣᱟ ᱡᱟᱨᱱᱤ ᱨᱮᱫᱚᱧ ᱦᱮᱡ ᱟᱠᱟᱱᱟ᱾ ᱟᱵᱚ ᱵᱚᱱ ᱧᱟᱢ ᱟᱹᱜᱩᱭᱮᱫᱟ ᱡᱮ ᱚᱠᱟᱴᱟᱜ ᱟᱵᱚ NCERT ᱯᱩᱛᱷᱤ ᱠᱚᱨᱮ ᱵᱚᱱ ᱧᱟᱢᱮᱫ ᱠᱟᱱ, ᱠᱞᱟᱥ 6 ᱠᱷᱚᱡ ᱥᱳᱥᱟᱞ ᱥᱟᱭᱮᱱᱥ ᱠᱚ ᱪᱮᱫ, ᱚᱱᱟ ᱥᱳᱥᱟᱞ ᱥᱟᱭᱮᱱᱥ ᱜᱮ ᱢᱮᱱ, ᱢᱮᱛᱟᱜ ᱢᱮ ᱦᱤᱥᱴᱨᱤ, ᱡᱤᱭᱳᱜᱨᱟᱯᱷᱤ, ᱯᱚᱞᱤᱴᱤ, ᱚᱱᱟ ᱠᱚᱢᱟ ᱟᱵᱚ ᱠᱞᱟᱥ 6 ᱠᱷᱚᱡ ᱵᱚ ᱧᱟᱢ ᱟᱹᱜᱩᱭᱮᱫ ᱠᱟᱱ, ᱛᱚ ᱚᱱᱟ ᱠᱚᱜᱮ ᱢᱮᱱ ᱡᱤᱱᱤᱥ ᱠᱟᱱᱟ᱾ ᱚᱱᱟ ᱡᱩᱫᱤ ᱟᱵᱚ 6 ᱠᱷᱚᱡ 12 ᱦᱟᱹᱵᱤᱡ ᱨᱮᱭᱟᱜ ᱡᱩᱫᱤ ᱟᱵᱚ ᱢᱚᱡᱽ ᱛᱮᱵᱚ ᱯᱟᱲᱦᱟᱣ ᱟᱹᱜᱩ ᱠᱟᱜ ᱠᱷᱟᱡ, ᱛᱚ ᱚᱱᱟ ᱠᱚᱜᱮ ᱟᱹᱰᱤ ᱠᱟᱡᱟᱠ ᱮ ᱦᱮᱞᱯᱟ ᱱᱚᱣᱟ ᱥᱤᱵᱤᱞ ᱥᱟᱨᱵᱷᱤᱥ ᱨᱮᱫᱚ᱾ ᱛᱚ ᱚᱱᱟ ᱠᱚ ᱥᱟᱶ ᱥᱟᱶᱛᱮ ᱡᱮᱦᱮᱛᱩ ᱵᱚᱱ ᱞᱟᱹᱴᱩ ᱤᱫᱤᱭᱟ ᱱᱤᱛᱚᱜ ᱠᱟᱨᱮᱱᱴ ᱮᱯᱷᱮᱭᱟᱨᱥ ᱠᱚ, ᱚᱱᱟ ᱠᱚ ᱯᱨᱤᱯᱮᱭᱟᱨ ᱞᱮᱠᱷᱟᱡ ᱜᱮ ᱢᱟᱱᱮᱢ ᱠᱞᱤᱭᱟᱨ ᱫᱟᱲᱮᱭᱟᱜᱼᱟ᱾ ᱟᱢ ᱱᱤᱡᱮᱨᱟᱜ ᱚᱠᱟᱴᱟᱜ ᱦᱟᱨᱰ ᱣᱟᱨᱠ ᱠᱟᱱ, ᱡᱮ ᱟᱢᱟᱜ ᱦᱟᱨᱰ ᱣᱟᱨᱠ ᱨᱮ ᱟᱢ ᱵᱷᱚᱨᱥᱟᱜ ᱢᱮ ᱡᱮ ᱦᱮᱸ, ᱤᱧ ᱫᱚ ᱱᱚᱣᱟᱧ ᱪᱤᱠᱟ ᱫᱟᱲᱮᱭᱟᱜᱼᱟ, ᱟᱨ ᱟᱢᱟᱜ ᱢᱚᱱ ᱨᱮ ᱢᱤᱫᱴᱮᱡ ᱚᱱᱟ ᱫᱤᱞ ᱫᱚᱦᱚᱭ ᱛᱟᱢ ᱡᱮ ᱡᱩᱫᱤ ᱤᱱᱟᱹᱜ ᱞᱟᱹᱴᱩ ᱞᱟᱹᱴᱩ ᱦᱚᱲ ᱠᱚ, ᱟᱫᱚᱢ ᱠᱚ ᱦᱚᱲ ᱫᱚ ᱢᱮᱛᱟᱜ ᱢᱮ ᱛᱤ ᱡᱟᱸᱜᱟ ᱦᱚᱲᱢᱚ ᱠᱚ ᱚᱱᱠᱟ ᱢᱚᱡᱽ ᱵᱟᱝ ᱛᱟᱦᱮᱱ ᱛᱟᱠᱚᱣᱟ, ᱢᱮᱛᱟᱜ ᱢᱮ ᱰᱤᱥᱮᱵᱮᱞ ᱠᱚ ᱛᱟᱦᱮᱱᱟ, ᱮᱱ ᱨᱮᱦᱚᱸ ᱩᱱᱠᱩ ᱠᱚ ᱪᱤᱠᱟ ᱫᱟᱲᱮᱭᱟᱜ ᱠᱷᱟᱡ, ᱡᱩᱫᱤ ᱩᱱᱠᱩᱣᱟᱜ ᱛᱤ ᱡᱟᱸᱜᱟ ᱦᱚᱲᱢᱚ ᱢᱚᱡᱽ ᱛᱟᱦᱮᱱ ᱛᱩᱞᱩᱡ ᱪᱮᱫᱟᱜ ᱟᱵᱚ ᱵᱟᱵᱚ ᱪᱤᱠᱟ ᱫᱟᱲᱮᱭᱟᱜᱼᱟ? ᱛᱚ ᱚᱱᱟ ᱠᱚ ᱫᱤᱞ ᱫᱚᱦᱚ ᱠᱟᱛᱮ ᱜᱮ ᱤᱧ ᱱᱤᱛᱚᱜ ᱱᱚᱣᱟ ᱯᱟᱲᱦᱟᱣ ᱤᱧ, ᱢᱟᱱᱮ ᱱᱚᱣᱟ ᱮᱠᱡᱟᱢ ᱮᱢ ᱤᱧ ᱜᱚᱴᱟᱣ ᱠᱟᱜᱼᱟ᱾ ᱛᱚ ᱚᱱᱟᱜᱮ ᱱᱚᱣᱟ ᱥᱟᱸᱫᱮᱥ ᱤᱧ ᱮᱢᱚᱜ ᱠᱟᱱᱟ, ᱡᱩᱫᱤ ᱟᱢᱟᱜ ᱢᱚᱱ ᱨᱮ ᱡᱩᱫᱤ ᱚᱱᱟ ᱵᱤᱥᱣᱟᱥ ᱢᱮᱱᱟᱜ ᱛᱟᱢ ᱠᱷᱟᱡ ᱡᱮ ᱤᱧ ᱱᱚᱣᱟᱧ ᱪᱤᱠᱟ ᱫᱟᱲᱮᱭᱟᱜᱼᱟ, ᱛᱚᱵᱮ ᱰᱮᱯᱷᱤᱱᱮᱴᱞᱤ ᱚᱱᱟᱢ ᱪᱤᱠᱟ ᱫᱟᱲᱮᱭᱟᱜᱼᱟ᱾ ᱧᱩᱛᱩᱢ ᱫᱚ ᱦᱩᱭᱱᱟ ᱯᱨᱮᱢ ᱦᱮᱢᱵᱨᱚᱢ᱾ ᱥᱮ ᱚᱠᱟᱴᱟᱜ ᱥᱤᱵᱤᱞ ᱥᱟᱨᱵᱷᱤᱥ ᱮᱠᱡᱟᱢ ᱠᱟᱱ, ᱡᱟᱦᱟᱱ ᱥᱤᱵᱤᱞ ᱥᱟᱨᱵᱷᱤᱥ ᱮᱠᱡᱟᱢ ᱜᱮ, ᱵᱟᱝ ᱫᱚ UPSC ᱢᱮᱱ, ᱵᱟᱝ ᱫᱚ APSC ᱢᱮᱱ, ᱴᱟᱯ ᱫᱚ ᱵᱟᱝ ᱴᱟᱯᱟ, ᱢᱮᱱᱠᱷᱟᱱ ᱟᱢᱟᱜ ᱯᱮᱥᱮᱱᱥ ᱛᱟᱦᱮᱱ ᱡᱟᱹᱨᱩᱲ ᱚᱱᱟᱨᱮ᱾ ᱪᱮᱫᱟᱜ ᱡᱮ ᱥᱤᱞᱮᱵᱟᱥ ᱟᱹᱰᱤ ᱡᱟᱹᱥᱛᱤ ᱜᱮᱭᱟ, ᱛᱚ ᱚᱱᱟ ᱥᱤᱞᱮᱵᱟᱥ ᱞᱟᱹᱜᱤᱫ ᱟᱢ ᱚᱱᱟ ᱥᱚᱢᱚᱭ ᱩᱰᱩᱠ ᱡᱟᱹᱨᱩᱲ ᱛᱟᱢᱟ ᱯᱟᱲᱦᱟᱜ ᱞᱟᱹᱜᱤᱫ᱾ ᱛᱚ ᱟᱫᱚᱢ ᱦᱚᱲ ᱫᱚ ᱚᱱᱟ ᱯᱮᱥᱮᱱᱥ ᱵᱟᱹᱱᱩᱜ ᱛᱟᱠᱚᱣᱟ, ᱛᱚ ᱚᱱᱟ ᱛᱮᱜᱮ ᱦᱩᱫᱤᱥᱟ ᱡᱮ ᱟᱹᱰᱤ ᱦᱟᱨᱚᱱ ᱜᱮᱭᱟ ᱢᱮᱱᱛᱮ᱾ ᱢᱮᱱᱠᱷᱟᱱ ᱧᱮᱞ ᱞᱮᱠᱷᱟᱡ ᱮᱢ, ᱯᱟᱲᱦᱟᱣ ᱤᱫᱤ ᱞᱮᱠᱷᱟᱡ ᱮᱢ, ᱟᱹᱰᱤ ᱦᱟᱨᱚᱱ ᱫᱚ ᱵᱟᱝ ᱠᱟᱱᱟ᱾ ᱠᱷᱟᱹᱞᱤ 50 ᱡᱚᱱ ᱠᱚ ᱥᱤᱞᱮᱠᱴ ᱞᱮᱫ ᱠᱚᱣᱟ ᱚᱞ ᱴᱤ ᱴᱨᱟᱭᱤᱵᱽ ᱥᱴᱩᱰᱮᱱᱴ ᱠᱷᱚᱱ᱾ ᱛᱚ ᱩᱱᱨᱮ ᱤᱧᱟᱹᱜ ᱧᱩᱛᱩᱢ ᱦᱚᱸ ᱦᱮᱡ ᱞᱮᱱᱟ᱾ ᱛᱚ ᱩᱱ ᱠᱷᱚᱱ ᱜᱮ ᱤᱧᱟᱹᱜ ᱫᱚ ᱢᱤᱫᱴᱮᱡ ᱢᱚᱱ ᱨᱮ ᱱᱚᱣᱟ ᱦᱩᱫᱤᱥ ᱦᱮᱡ ᱟᱹᱫᱤᱧᱟ ᱡᱮ ᱥᱟᱹᱨᱤᱱᱟᱜ ᱜᱮ ᱢᱟᱱᱮ ᱪᱮᱥᱴᱟᱭ ᱡᱟᱹᱨᱩᱲᱟ ᱥᱤᱵᱤᱞ ᱥᱟᱨᱵᱷᱤᱥ ᱨᱮ᱾ ᱪᱮᱫᱟᱜ ᱡᱮ ᱟᱵᱚ ᱮᱴᱟᱜ ᱠᱚᱢᱤᱭᱩᱱᱤᱴᱤ ᱵᱚᱱ ᱧᱮᱞ ᱞᱮᱠᱷᱟᱡ, ᱟᱵᱚ ᱟᱹᱫᱤᱵᱟᱹᱥᱤ ᱠᱚᱢᱤᱭᱩᱱᱤᱴᱤ ᱨᱮᱱ ᱜᱮ ᱪᱮᱫ ᱞᱮᱠᱟ ᱩᱨᱟᱹᱣ ᱢᱩᱸᱰᱟᱹ ᱠᱚ ᱟᱹᱰᱤ ᱡᱳᱨ ᱠᱚ ᱯᱟᱲᱦᱟᱜ ᱠᱟᱱᱟ ᱟᱨ ᱠᱚ ᱪᱮᱥᱴᱟᱭᱮᱫᱟ, ᱢᱮᱱᱠᱷᱟᱱ ᱟᱵᱚ ᱦᱚᱲ ᱠᱷᱚᱱ ᱫᱚ ᱟᱹᱰᱤ ᱠᱚᱢ ᱜᱮᱭᱟᱵᱚᱱ ᱡᱮ ᱱᱚᱣᱟ ᱥᱤᱵᱤᱞ ᱥᱟᱨᱵᱷᱤᱥ ᱵᱤᱥᱚᱭ ᱛᱮᱵᱚᱱ ᱵᱟᱲᱟᱭᱟ ᱥᱮ ᱱᱚᱣᱟ ᱞᱟᱹᱜᱤᱫ ᱵᱚᱱ ᱠᱚᱥᱴᱚᱜ ᱠᱟᱱᱟ ᱢᱮᱱᱛᱮ᱾ ᱛᱚ ᱛᱤᱱᱨᱮ ᱤᱧ ᱜᱩᱣᱟᱦᱟᱴᱤᱧ ᱪᱟᱞᱟᱣ ᱮᱱᱟ, ᱚᱸᱰᱮ ᱠᱳᱪᱤᱝ ᱤᱧ ᱮᱦᱚᱵ ᱮᱱᱟ, ᱚᱸᱰᱮᱧ ᱧᱮᱞ ᱠᱮᱫᱟ ᱡᱮ ᱟᱵᱚ ᱚᱠᱟᱴᱟᱜ ᱯᱚᱡᱤᱥᱚᱱ ᱨᱮ ᱢᱮᱱᱟᱜ ᱵᱚᱱᱟ, ᱟᱵᱚ ᱡᱟᱹᱛ ᱠᱚᱨᱮᱱ ᱦᱚᱲ, ᱟᱵᱚ ᱡᱟᱹᱛ ᱢᱟᱱᱮ ᱮᱴᱟᱜ ᱡᱟᱹᱛ ᱛᱩᱞᱩᱡ ᱠᱚᱢᱯᱤᱴᱤᱥᱚᱱ ᱨᱮᱜᱮ ᱵᱟᱹᱱᱩᱜ ᱵᱚᱱᱟ᱾ ᱛᱚ ᱚᱱᱟ ᱞᱟᱹᱜᱤᱫ ᱤᱧᱨᱮᱱ ᱜᱟᱛᱮ ᱠᱚ, ᱢᱤᱫ ᱵᱟᱨ ᱜᱟᱛᱮ ᱠᱚ ᱪᱟᱞᱟᱣ ᱛᱚᱨᱟ ᱞᱮᱱᱟ, ᱪᱮᱫ ᱞᱮᱠᱟ ᱵᱤᱨᱟᱡᱽ ᱢᱟᱨᱟᱱᱰᱤ, ᱩᱱᱤ ᱦᱚᱸ ᱱᱤᱭᱟᱹ ᱫᱚᱢ APSC ᱮᱠᱡᱟᱢᱮ ᱮᱢᱟ᱾ ᱛᱚ ᱟᱞᱮ ᱚᱱᱟ ᱠᱚᱞᱮ ᱰᱤᱥᱠᱟᱥᱮᱫ ᱠᱟᱱ ᱛᱟᱦᱮᱱᱟ ᱡᱮ ᱥᱟᱹᱨᱤᱱᱟᱜ ᱜᱮ ᱟᱵᱚ ᱦᱚᱸ ᱞᱟᱦᱟᱜ ᱡᱟᱹᱨᱩᱲ ᱛᱟᱵᱚᱱᱟ, ᱟᱵᱚ ᱦᱚᱸ ᱯᱟᱲᱦᱟᱜ ᱡᱟᱹᱨᱩᱲ ᱛᱟᱵᱚᱱᱟ ᱮᱴᱟᱜ ᱡᱟᱹᱛ ᱠᱚ ᱞᱮᱠᱟ᱾ ᱡᱮᱢᱚᱱ ᱢᱤᱫ ᱫᱤᱱ ᱦᱤᱞᱳᱜ ᱟᱵᱚᱣᱟᱜ ᱥᱴᱮᱴ ᱨᱮ, ᱚᱱᱟ ᱟᱥᱟᱢ ᱨᱮ, ᱡᱮᱢᱚᱱ ᱟᱵᱚ ᱦᱚᱲ ᱡᱟᱹᱛ ᱠᱷᱚᱱ ᱦᱚᱸ ᱡᱮᱢᱚᱱ ᱥᱤᱵᱤᱞ ᱥᱟᱨᱵᱷᱤᱥ ᱨᱮ ᱚᱸᱰᱮ ᱠᱚ ᱪᱟᱞᱟᱜ ᱢᱟ᱾ ᱦᱩᱭ ᱫᱟᱲᱮᱭᱟᱜᱼᱟ ᱡᱮ ᱟᱢ ᱯᱷᱟᱥᱴ ᱮᱴᱮᱢᱯᱴ ᱨᱮ ᱵᱟᱝ ᱦᱩᱭ ᱞᱮᱱ ᱛᱟᱢᱟ, ᱢᱮᱱᱠᱷᱟᱱ ᱟᱞᱚᱵᱚᱱ ᱱᱤᱨᱟᱥᱚᱜ ᱢᱟ, ᱟᱨᱦᱚᱸ ᱵᱚᱱ ᱪᱮᱥᱴᱟᱭ ᱢᱟ᱾ ᱚᱱᱠᱟ ᱟᱭᱢᱟ ᱰᱷᱮᱨ ᱥᱤᱵᱤᱞ ᱥᱟᱨᱵᱷᱮᱱᱴ ᱢᱮᱱᱟᱜ ᱠᱚᱣᱟ, ᱥᱮ ᱚᱱᱠᱟ ᱟᱭᱢᱟ ᱰᱷᱮᱨ IAS officer ᱢᱮᱱᱟᱜ ᱠᱚᱣᱟ, ᱚᱠᱚᱭ ᱫᱚ ᱯᱷᱟᱥᱴ ᱮᱴᱮᱢᱯᱴ ᱵᱟᱝ ᱦᱩᱭ ᱞᱮᱱ ᱛᱟᱠᱚᱣᱟ, ᱥᱮᱠᱮᱱᱰ ᱮᱴᱮᱢᱯᱴ ᱵᱟᱝ ᱦᱩᱭ ᱞᱮᱱ ᱛᱟᱠᱚᱣᱟ, ᱛᱷᱟᱨᱰ ᱮᱴᱮᱢᱯᱴ ᱵᱟᱝ ᱦᱩᱭ ᱞᱮᱱ ᱛᱟᱠᱚᱣᱟ, ᱯᱷᱳᱨᱛᱷ ᱮᱴᱮᱢᱯᱴ ᱵᱟᱝ ᱦᱩᱭ ᱞᱮᱱ ᱛᱟᱠᱚᱣᱟ, ᱢᱮᱱᱠᱷᱟᱱ ᱞᱟᱥᱴ ᱮᱴᱮᱢᱯᱴ ᱨᱮ ᱩᱱᱠᱩ ᱢᱤᱫᱴᱮᱡ IAS officer ᱠᱚ ᱦᱩᱭ ᱠᱟᱱᱟ᱾ ᱪᱮᱫᱟᱜ? ᱩᱱᱠᱩ ᱫᱚ ᱢᱤᱫᱴᱮᱡ ᱟᱠᱚᱣᱟᱜ ᱢᱚᱱᱮ ᱢᱤᱫᱴᱮᱡ ᱯᱮᱥᱮᱱᱥ ᱛᱟᱦᱮᱸ ᱠᱟᱱᱟ᱾ ᱛᱚ ᱟᱢ ᱡᱩᱫᱤ ᱥᱤᱵᱤᱞ ᱥᱟᱨᱵᱷᱤᱥ ᱞᱟᱹᱜᱤᱫ ᱮᱢ ᱯᱨᱤᱯᱮᱭᱟᱨᱚᱜ ᱠᱷᱟᱱ, ᱚᱱᱟ ᱯᱮᱥᱮᱱᱥ ᱫᱚᱦᱚ ᱨᱮᱭᱟᱜ ᱟᱹᱰᱤ ᱜᱮ ᱡᱳᱨ ᱢᱮᱱᱟᱜᱼᱟ᱾ ᱡᱩᱫᱤ ᱥᱤᱞᱮᱠᱥᱚᱱ ᱵᱟᱝ ᱦᱩᱭᱩᱜ ᱨᱮᱦᱚᱸ, ᱢᱟᱱᱮ ᱢᱚᱱ ᱨᱮ ᱱᱤᱨᱟᱥᱟ ᱡᱮᱢᱚᱱ ᱵᱟᱝ ᱦᱩᱭᱩᱜ ᱢᱟ᱾ ᱪᱮᱫᱟᱜ ᱡᱮ ᱟᱢ ᱛᱤᱱᱨᱮ ᱱᱚᱣᱟ APSC ᱥᱮ UPSC ᱨᱮᱭᱟᱜ ᱡᱟᱨᱱᱤ, ᱥᱤᱵᱤᱞ ᱥᱟᱨᱵᱷᱤᱥ ᱯᱨᱤᱯᱟᱨᱮᱥᱚᱱ ᱨᱮᱭᱟᱜ ᱡᱟᱨᱱᱤᱢ ᱮᱦᱚᱵᱟ, ᱛᱚ ᱟᱢ ᱫᱚ ᱚᱱᱟ ᱵᱮᱴᱮᱞ ᱯᱷᱤᱞᱰ ᱨᱮ ᱟᱢ ᱚᱸᱰᱮᱢ ᱧᱤᱨ ᱠᱷᱟᱫᱽᱞᱤᱜ ᱠᱟᱱᱟ, ᱢᱮᱱᱠᱷᱟᱱ ᱚᱸᱰᱮ ᱠᱷᱚᱱ ᱫᱚ ᱟᱢ ᱫᱚ ᱚᱱᱠᱟ ᱵᱤᱱᱟᱹ ᱡᱤᱛᱟᱹᱣ ᱠᱟᱛᱮ ᱫᱚ ᱡᱮᱢᱚᱱ ᱵᱟᱢ ᱨᱩᱣᱟᱹᱲᱚᱜ ᱢᱟ᱾